ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱠᱚᱭᱡᱚᱝ ᱯᱩᱛᱷᱤ ᱠᱷᱚᱱ ᱠᱚᱭᱡᱚᱝ ᱵᱚᱱ ᱪᱮᱫᱟ, ᱫᱤᱱᱟᱹᱢ ᱨᱮᱭᱟᱜ ᱠᱚᱭᱡᱚᱝ᱾ ᱮᱛᱚᱦᱚᱵ ᱵᱚᱱ ᱡᱚᱛᱚ ᱦᱚᱲ ᱫᱤᱱᱟᱹᱢ ᱨᱮᱭᱟᱜ ᱠᱚᱭᱡᱚᱝ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱥᱮᱛᱟᱜ ᱨᱮᱭᱟᱜ ᱥᱟᱢᱟᱝᱚᱜᱼᱟ᱾ ᱮ ᱡᱤᱥᱩ, ᱤᱧ ᱫᱚ ᱢᱟᱹᱨᱤᱭᱟᱹᱣᱟᱜ ᱟᱹᱰᱤ ᱱᱤᱨᱚᱞᱟ ᱚᱱᱛᱚᱨ ᱦᱚᱛᱮᱛᱮ ᱥᱟᱱᱟᱢ ᱥᱚᱱᱚᱛ ᱚᱱᱛᱚᱨ ᱨᱮᱭᱟᱜ ᱥᱟᱱᱟᱢ ᱢᱚᱛᱞᱚᱵ ᱞᱟᱹᱜᱤᱫ ᱛᱮ ᱛᱤᱦᱤᱧ ᱫᱤᱱ ᱨᱮᱭᱟᱜ ᱤᱧᱟᱹᱜ ᱡᱚᱛᱚ ᱠᱚᱭ ᱠᱟᱹᱢᱤ ᱟᱨ ᱫᱩᱠ ᱥᱩᱠᱤᱧ ᱥᱟᱢᱟᱝ ᱟᱢ ᱠᱟᱱᱟ᱾ ᱚᱱᱟ ᱠᱚᱫᱚ ᱡᱚᱛᱚ ᱫᱷᱟᱹᱨᱛᱤ ᱨᱮ ᱥᱟᱢᱟᱝᱚᱜ ᱠᱟᱱ ᱢᱤᱥᱟᱹ ᱨᱮᱭᱟᱜ ᱥᱚᱱᱚᱛ ᱫᱟᱲᱮ ᱥᱟᱶᱛᱮ ᱤᱧᱟᱹᱜ ᱟᱨ ᱫᱷᱟᱹᱨᱛᱤ ᱨᱮᱭᱟᱜ ᱠᱟᱹᱭ ᱠᱚ ᱨᱮᱭᱟᱜ ᱦᱟᱞᱟ ᱵᱟᱫᱞᱟ ᱧᱩᱛᱩᱢ ᱛᱮ ᱟᱨ ᱫᱷᱚᱨᱚᱢ ᱵᱟᱵᱟᱣᱟᱜ ᱱᱤᱭᱟᱹ ᱪᱟᱸᱫᱚ ᱨᱮᱭᱟᱜ ᱢᱚᱛᱞᱚᱵ ᱞᱟᱹᱜᱤᱫ ᱛᱮᱧ ᱥᱟᱢᱟᱝ ᱟᱢ ᱠᱟᱱᱟ᱾ ᱥᱮ ᱟᱨ ᱢᱤᱫᱴᱮᱱ ᱵᱚ ᱠᱚᱭ ᱫᱟᱲᱮᱭᱟᱜᱼᱟ, ᱮ ᱤᱧ ᱨᱮᱱ ᱤᱥᱚᱨ ᱵᱟᱵᱟ, ᱤᱧ ᱫᱚ ᱛᱤᱦᱤᱧ ᱫᱤᱱ ᱨᱮᱭᱟᱜ ᱡᱚᱛᱚ ᱠᱚᱭ ᱦᱩᱫᱤᱥ, ᱨᱚᱲ, ᱠᱟᱹᱢᱤ ᱟᱨ ᱫᱩᱠ ᱥᱩᱠᱤᱧ ᱥᱟᱢᱟᱝ ᱟᱢ ᱠᱟᱱᱟ᱾ ᱱᱚᱣᱟ ᱠᱚ ᱡᱚᱛᱚ ᱫᱚ ᱤᱧᱟᱹᱜ ᱫᱷᱟᱹᱨᱛᱤ ᱨᱮᱱ ᱡᱚᱛᱚ ᱠᱟᱹᱭ ᱵᱷᱟᱹᱞᱟᱹᱭ ᱟᱨ ᱵᱟᱧᱪᱟᱣ ᱞᱟᱹᱜᱤᱫ ᱟᱢᱨᱮᱱ ᱦᱚᱯᱚᱱ ᱡᱤᱥᱩ ᱠᱷᱨᱤᱥᱴᱟᱜ ᱤᱭᱩᱠᱟᱨᱤᱥᱴ ᱨᱮᱭᱟᱜ ᱫᱟᱲᱮ ᱥᱟᱶᱛᱮ ᱟᱛᱟᱝ ᱢᱮ᱾ ᱥᱚᱱᱚᱛ ᱟᱛᱢᱟ ᱫᱚ ᱡᱤᱥᱩᱭ ᱟᱹᱭᱩᱨ ᱠᱮᱫᱮ ᱞᱮᱠᱟᱜᱮ ᱛᱤᱦᱤᱧ ᱤᱧᱮ ᱟᱹᱭᱩᱨᱤᱧ ᱢᱟ ᱟᱨᱮ ᱜᱚᱲᱚ ᱤᱫᱤᱭᱤᱧ ᱢᱟ, ᱡᱮᱢᱚᱱ ᱟᱢᱟᱜ ᱫᱩᱞᱟᱹᱲ ᱨᱮᱭᱟᱜ ᱜᱚᱦᱟᱧ ᱮᱢ ᱫᱟᱲᱮᱭᱟᱜ᱾ ᱤᱧ ᱫᱚ ᱟᱥᱚᱠᱟᱭᱛᱮ ᱫᱷᱚᱨᱚᱢ ᱵᱟᱵᱟᱣᱟᱜ ᱱᱤᱭᱟᱹ ᱢᱟᱹᱦᱱᱟᱹ ᱨᱮᱭᱟᱜ ᱢᱚᱛᱞᱚᱵ ᱞᱟᱹᱜᱤᱫ ᱯᱨᱚᱵᱷᱩ ᱡᱤᱥᱩ ᱨᱮᱱ ᱜᱚᱜᱚ ᱟᱨ ᱠᱟᱹᱞᱤᱥᱤᱭᱟ ᱨᱮᱱ ᱜᱚᱜᱚ ᱥᱚᱸᱜᱮ ᱤᱧ ᱠᱚᱭᱮᱫᱟ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ, ᱟᱯᱮ ᱥᱟᱱᱟᱢ ᱠᱚ ᱱᱤᱭᱟᱹ ᱥᱮᱨᱢᱟ ᱰᱟᱦᱟᱨ ᱪᱮᱱᱮᱞ ᱦᱚᱛᱮᱛᱮ ᱟᱯᱮ ᱥᱟᱱᱟᱢ ᱠᱚ ᱵᱤᱱᱛᱤ ᱤᱥᱥᱚᱨᱟᱜ ᱠᱟᱛᱷᱟ ᱥᱟᱱᱟᱢᱟᱜ ᱠᱚᱯᱮ ᱪᱮᱫ ᱮᱫ ᱠᱟᱱᱟ᱾ ᱟᱯᱮ ᱪᱮᱫ ᱞᱮᱠᱟ ᱯᱮ ᱪᱮᱫ ᱮᱫᱟ, ᱚᱱᱠᱟ ᱜᱮ ᱟᱯᱮ ᱨᱮᱱ ᱜᱟᱛᱮ ᱠᱚᱦᱚᱸ ᱪᱮᱫ ᱨᱮᱭᱟᱜ ᱢᱤᱫᱴᱮᱱ ᱥᱩᱡᱳᱜᱽ ᱮᱢᱟ ᱠᱚᱯᱮ᱾ ᱱᱤᱭᱟᱹ ᱵᱷᱤᱰᱤᱭᱳ ᱩᱱᱠᱩ ᱠᱚᱴᱷᱮᱱ ᱥᱮᱭᱟᱨ ᱯᱮ, ᱟᱨᱦᱚᱸ ᱞᱟᱹᱭ ᱟᱠᱚ ᱯᱮ ᱪᱮᱱᱮᱞ ᱥᱟᱵᱥᱠᱨᱟᱭᱤᱵ ᱠᱟᱛᱮ ᱡᱟᱛᱮ ᱠᱚ ᱫᱚᱦᱚ ᱠᱟᱜ᱾ ᱡᱚᱠᱷᱚᱱ ᱟᱞᱮ ᱵᱷᱤᱰᱤᱭᱳ ᱟᱨᱦᱚᱸ ᱞᱮ ᱟᱯᱞᱳᱰᱟ, ᱛᱚᱠᱷᱚᱱ ᱟᱯᱮ ᱟᱹᱰᱤ ᱩᱥᱟᱹᱨᱟ ᱯᱮ ᱧᱟᱢᱟ᱾ ᱟᱨ ᱠᱚᱢᱮᱱᱴ ᱠᱟᱛᱮ ᱵᱟᱰᱟᱭ ᱦᱚᱪᱚ ᱯᱮ ᱡᱮ ᱟᱯᱮ ᱚᱠᱟ ᱞᱮᱠᱟᱱ ᱵᱷᱤᱰᱤᱭᱳ ᱞᱟᱜᱟᱣ ᱯᱮᱭᱟ, ᱚᱠᱟᱴᱟᱜ ᱵᱤᱱᱛᱤ ᱞᱟᱜᱟᱣ ᱯᱮᱭᱟ, ᱚᱱᱟ ᱦᱤᱥᱟᱹᱵ ᱛᱮ ᱟᱞᱮ ᱵᱷᱤᱰᱤᱭᱳ ᱵᱮᱱᱟᱣ ᱠᱟᱛᱮ ᱟᱯᱮ ᱴᱷᱮᱱ ᱞᱮ ᱥᱚᱫᱚᱨᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾